ᱡᱟᱭᱡᱩᱜᱽ ᱢᱚᱨᱚᱱ, ᱚᱱᱚᱱᱛᱚ ᱢᱨᱤᱛᱛᱩ, ᱤᱴᱟᱨᱱᱟᱞ ᱰᱮᱛᱷ ᱪᱮᱫ ᱠᱟᱱᱟ? ᱡᱟᱭᱡᱩᱜᱽ ᱡᱤᱭᱚᱱ ᱨᱮᱭᱟᱜ ᱵᱤᱯᱚᱨᱤᱛ ᱡᱟᱭᱡᱩᱜᱽ ᱢᱚᱨᱚᱱ ᱠᱟᱱᱟ᱾ ᱛᱤᱱᱨᱮ ᱵᱟᱭᱵᱮᱞ ᱵᱚ ᱯᱟᱲᱦᱟᱣᱮᱫᱼᱟ, ᱡᱚᱦᱚᱱ 3:16, ᱚᱸᱰᱮ ᱡᱟᱭᱡᱩᱜᱽ ᱡᱤᱭᱚᱱ ᱨᱮᱭᱟᱜ ᱠᱟᱛᱷᱟ ᱨᱚᱲ ᱟᱠᱟᱱᱟ᱾ ᱚᱱᱟ ᱯᱚᱨᱮᱛᱮ ᱡᱚᱦᱚᱱ 3 ᱨᱮᱭᱟᱜ 36 ᱨᱮ ᱡᱟᱭᱡᱩᱜᱽ ᱢᱚᱨᱚᱱ ᱨᱮᱭᱟᱜ ᱠᱟᱛᱷᱟ ᱦᱚᱸ ᱨᱚᱲ ᱟᱠᱟᱱᱟ᱾ ᱡᱟᱦᱟᱸᱭ ᱜᱮ ᱦᱚᱯᱚᱱ ᱡᱤᱥᱩ ᱢᱟᱹᱥᱤ ᱨᱮ ᱯᱟᱹᱛᱭᱟᱹᱣᱟᱭ, ᱡᱟᱭᱡᱩᱜᱽ ᱡᱤᱭᱚᱱ ᱩᱱᱤᱭᱟᱜ ᱜᱮ᱾ ᱢᱮᱱᱠᱷᱟᱱ ᱡᱟᱦᱟᱸᱭ ᱦᱚᱯᱚᱱ ᱡᱤᱥᱩ ᱢᱟᱹᱥᱤ ᱵᱟᱭ ᱢᱟᱱᱟᱣᱮᱭᱟ, ᱵᱟᱭ ᱯᱟᱹᱛᱭᱟᱹᱣᱮᱭᱟ, ᱩᱱᱤ ᱡᱤᱭᱚᱱ ᱵᱟᱭ ᱧᱮᱞᱟ᱾ ᱤᱥᱚᱨᱟᱜ ᱮᱫᱨᱮ ᱩᱱᱤ ᱪᱮᱛᱟᱱ ᱨᱮ ᱛᱟᱦᱮᱸ ᱟᱠᱟᱱ ᱛᱟᱦᱮᱱᱟ᱾ ᱢᱚᱨᱚᱱ ᱪᱮᱫ ᱠᱟᱱᱟ? ᱤᱥᱚᱨᱟᱜ ᱱᱤᱨᱚᱱᱛᱚᱨ ᱮᱫᱨᱮ ᱨᱮ ᱛᱟᱦᱮᱱ᱾ ᱢᱟᱛᱷᱤᱭᱩ 25:46 ᱨᱮ ᱦᱚᱸ ᱡᱤᱥᱩ ᱢᱟᱹᱥᱤ ᱵᱤᱪᱟᱹᱨ ᱫᱤᱱ ᱵᱟᱵᱚᱫ ᱨᱮ ᱟᱵᱚᱭ ᱨᱚᱲ ᱟᱵᱚᱱ ᱠᱟᱱᱟᱭ᱾ ᱡᱟᱦᱟᱸᱭ ᱠᱚ ᱯᱨᱚᱵᱷᱩ ᱴᱷᱮᱱ ᱠᱷᱚᱱᱟᱜ ᱥᱟᱺᱜᱤᱧ ᱨᱮ ᱢᱮᱱᱟᱜ ᱠᱚᱣᱟ, ᱡᱟᱦᱟᱸᱭ ᱠᱚ ᱩᱱᱤ ᱥᱟᱱᱟ ᱞᱮᱠᱟ ᱡᱤᱵᱚᱱ ᱵᱟᱠᱚ ᱵᱤᱛᱟᱹᱣᱮᱫᱼᱟ, ᱩᱱᱠᱩ ᱦᱚᱲ ᱤᱥᱚᱨᱟᱜ ᱫᱟᱭᱟ ᱨᱮᱱ ᱵᱷᱟᱹᱜᱤ ᱵᱟᱠᱚ ᱦᱩᱭᱩᱜᱼᱟ᱾ ᱩᱱᱠᱩ ᱦᱚᱲ ᱢᱟᱛᱷᱤᱭᱩ 25 ᱨᱮᱭᱟᱜ 46 ᱯᱚᱫ ᱞᱮᱠᱟᱛᱮ ᱡᱟᱭᱡᱩᱜᱽ ᱥᱟᱹᱡᱟᱹᱭ ᱠᱚ ᱧᱟᱢᱟ, ᱢᱮᱱᱠᱷᱟᱱ ᱫᱷᱚᱨᱢᱤ ᱦᱚᱲ ᱡᱟᱭᱡᱩᱜᱽ ᱡᱤᱭᱚᱱ ᱛᱮᱠᱚ ᱵᱚᱞᱚᱱᱟ᱾ ᱵᱟᱭᱵᱮᱞ ᱨᱮ ᱱᱚᱣᱟ ᱠᱟᱛᱷᱟ ᱚᱥᱯᱚᱥᱴ ᱜᱮᱭᱟ᱾ ᱵᱟᱭᱵᱮᱞ ᱞᱮᱠᱟᱛᱮ ᱱᱚᱣᱟ ᱥᱟᱯᱷᱟ ᱥᱟᱹᱯᱷᱤ ᱤᱧ ᱞᱟᱹᱭ ᱥᱟᱱᱟᱧᱟ, ᱱᱚᱣᱟ ᱡᱟᱦᱟᱱ ᱫᱷᱚᱨᱚᱢ ᱨᱮᱭᱟᱜ ᱠᱟᱛᱷᱟ ᱵᱟᱝ ᱠᱟᱱᱟ, ᱠᱤ ᱵᱮᱠᱛᱤ ᱵᱤᱥᱮᱥᱟᱜ ᱠᱟᱛᱷᱟ ᱦᱚᱸ ᱵᱟᱝ ᱠᱟᱱᱟ᱾ ᱱᱚᱣᱟ ᱠᱟᱛᱷᱟ ᱡᱟᱦᱟᱸᱭ ᱠᱚ ᱵᱚᱛᱚᱨ ᱦᱚᱪᱚ ᱞᱟᱹᱜᱤᱫ ᱦᱚᱸ ᱵᱟᱝ ᱠᱟᱱᱟ᱾ ᱱᱚᱣᱟ ᱥᱟᱹᱨᱤ ᱠᱟᱱᱟ, ᱱᱚᱣᱟ ᱯᱷᱮᱠᱴ ᱠᱟᱱᱟ, ᱱᱚᱣᱟ ᱛᱚᱛᱛᱷᱚ ᱠᱟᱱᱟ᱾ ᱵᱟᱭᱵᱮᱞ ᱞᱮᱠᱟᱛᱮ ᱤᱥᱚᱨᱟᱜ ᱠᱟᱛᱷᱟ ᱨᱮ ᱯᱷᱟᱨᱪᱟ ᱯᱷᱟᱹᱨᱪᱤ ᱚᱞ ᱟᱠᱟᱱᱟ, ᱡᱤᱵᱚᱱ ᱯᱚᱨᱮᱛᱮ ᱵᱟᱨᱭᱟ ᱵᱤᱠᱚᱞᱯᱚ ᱚᱯᱥᱚᱱ ᱢᱮᱱᱟᱜᱼᱟ᱾ ᱢᱤᱫᱴᱟᱝ ᱫᱚ ᱡᱟᱭᱡᱩᱜᱽ ᱡᱤᱭᱚᱱ ᱟᱨ ᱢᱤᱫᱴᱟᱝ ᱫᱚ ᱡᱟᱭᱡᱩᱜᱽ ᱢᱚᱨᱚᱱ᱾ ᱡᱟᱭᱡᱩᱜᱽ ᱡᱤᱭᱚᱱ ᱩᱱᱠᱩ ᱞᱟᱹᱜᱤᱫ ᱡᱟᱦᱟᱸᱭ ᱠᱚ ᱡᱤᱥᱩ ᱢᱟᱹᱥᱤ ᱨᱮᱠᱚ ᱯᱟᱹᱛᱭᱟᱹᱜᱼᱟ ᱟᱨ ᱠᱚ ᱯᱟᱹᱛᱭᱟᱹᱜ ᱠᱟᱱᱟ, ᱟᱨ ᱡᱟᱭᱡᱩᱜᱽ ᱢᱚᱨᱚᱱ ᱩᱱᱠᱩ ᱞᱟᱹᱜᱤᱫ ᱡᱟᱦᱟᱸᱭ ᱠᱚ ᱡᱤᱥᱩ ᱢᱟᱹᱥᱤ ᱨᱮ ᱵᱟᱠᱚ ᱯᱟᱹᱛᱭᱟᱹᱜ ᱠᱟᱱᱟ, ᱡᱟᱦᱟᱸᱭ ᱠᱚ ᱡᱤᱥᱩ ᱢᱟᱹᱥᱤ ᱴᱷᱮᱱ ᱠᱷᱚᱱᱟᱜ ᱥᱟᱦᱟ ᱥᱟᱺᱜᱤᱧ ᱨᱮ ᱢᱮᱱᱟᱜ ᱠᱚᱣᱟ, ᱡᱟᱦᱟᱸᱭ ᱠᱚ ᱡᱤᱥᱩ ᱢᱟᱹᱥᱤ ᱵᱟᱠᱚ ᱟᱸᱜᱚᱪ ᱟᱠᱟᱫᱟ ᱠᱚ, ᱟᱨ ᱡᱟᱦᱟᱸᱭ ᱠᱚ ᱡᱤᱥᱩ ᱢᱟᱹᱥᱤ ᱛᱮᱦᱮᱧ ᱵᱟᱠᱚ ᱠᱩᱥᱤᱭᱟᱭ ᱠᱟᱱᱟ᱾ ᱡᱤᱭᱚᱱ ᱫᱚ ᱠᱮᱵᱚᱞ ᱡᱤᱥᱩ ᱢᱟᱹᱥᱤ ᱥᱟᱶᱨᱮ, ᱡᱤᱥᱩ ᱢᱟᱹᱥᱤ ᱴᱷᱮᱱ ᱢᱮᱱᱟᱜᱼᱟ᱾ ᱡᱟᱦᱟᱸᱭ ᱠᱚ ᱡᱤᱥᱩ ᱢᱟᱹᱥᱤ ᱴᱷᱮᱱ ᱠᱚ ᱟᱞᱟᱜᱽ ᱟᱠᱟᱱᱟ, ᱩᱱᱠᱩ ᱵᱷᱟᱜᱽ ᱨᱮᱫᱚ ᱩᱱᱠᱩ ᱞᱟᱹᱜᱤᱫ ᱜᱮ ᱡᱟᱭᱡᱩᱜᱽ ᱢᱚᱨᱚᱱ᱾ ᱡᱟᱭᱡᱩᱜᱽ ᱢᱚᱨᱚᱱ ᱨᱮ ᱦᱩᱭᱩᱜᱼᱟ ᱪᱮᱫ? ᱤᱥᱚᱨ ᱵᱟᱵᱟᱣᱟᱜ ᱮᱫᱨᱮ ᱟᱵᱚ ᱡᱟᱦᱟᱸ ᱠᱟᱹᱭ ᱨᱮ, ᱯᱟᱯ ᱨᱮ ᱡᱤᱵᱚᱱ ᱵᱚ ᱵᱤᱛᱟᱹᱣ ᱞᱟᱜᱼᱟ, ᱵᱤᱫᱽᱨᱳᱦᱚ ᱨᱮᱭᱟᱜ ᱡᱤᱵᱚᱱ ᱵᱚ ᱵᱤᱛᱟᱹᱣ ᱞᱟᱜᱼᱟ, ᱚᱱᱟ ᱨᱮᱭᱟᱜ ᱠᱩᱲᱟᱹᱭ ᱞᱮᱠᱟᱛᱮ ᱟᱵᱚ ᱡᱟᱦᱟᱸᱭ ᱵᱚ ᱟᱨᱡᱟᱣ ᱠᱟᱫᱟ, ᱠᱟᱹᱭ ᱨᱮᱭᱟᱜ ᱠᱩᱲᱟᱹᱭ ᱢᱟ ᱢᱚᱨᱚᱱ᱾ ᱡᱟᱦᱟᱸ ᱟᱵᱚ ᱟᱨᱡᱟᱣ ᱟᱠᱟᱫ ᱡᱟᱭᱡᱩᱜᱽ ᱞᱟᱹᱜᱤᱫ ᱛᱤᱥ ᱦᱚᱸ ᱵᱟᱝᱜᱮ ᱢᱩᱪᱟᱹᱫᱚᱜᱼᱟ, ᱚᱱᱠᱟᱱ ᱥᱟᱹᱡᱟᱹᱭ ᱜᱩᱡᱩᱜ ᱥᱟᱢᱱᱟ ᱦᱩᱭᱩᱜᱼᱟ᱾ ᱫᱚᱥᱟᱨ ᱵᱷᱟᱥᱟᱛᱮ ᱵᱟᱭᱵᱮᱞ ᱱᱚᱣᱟ ᱱᱚᱨᱚᱠ ᱢᱮᱱᱛᱮ ᱨᱚᱲᱟᱭ᱾ ᱱᱚᱨᱚᱠ ᱚᱱᱟ ᱴᱷᱟᱹᱭ ᱠᱟᱱᱟ ᱡᱟᱦᱟᱸ ᱨᱮ ᱤᱥᱚᱨᱟᱜ ᱮᱫᱨᱮ ᱟᱨ ᱮᱫᱨᱮ ᱩᱱᱠᱩ ᱪᱮᱛᱟᱱ ᱨᱮ ᱧᱩᱨᱩᱜᱼᱟ, ᱡᱟᱦᱟᱸᱭ ᱠᱚ ᱡᱤᱥᱩ ᱢᱟᱹᱥᱤ ᱴᱷᱮᱱ ᱠᱷᱚᱱᱟᱜ ᱠᱚ ᱥᱟᱺᱜᱤᱧ ᱟᱠᱟᱱᱟ, ᱥᱟᱺᱜᱤᱧ ᱨᱮ ᱢᱮᱱᱟᱜ ᱠᱚᱣᱟ᱾ ᱱᱚᱣᱟ ᱤᱥᱚᱨᱟᱜ ᱱᱮᱭᱟᱭ ᱵᱤᱪᱟᱹᱨᱮ ᱫᱮᱠᱷᱟᱣᱟᱭ᱾ ᱤᱥᱚᱨᱟᱜ ᱥᱚᱱᱚᱛ, ᱤᱥᱚᱨᱟᱜ ᱯᱚᱵᱤᱛᱨᱚᱛᱟ ᱥᱚᱱᱚᱛ ᱛᱮ ᱯᱨᱚᱢᱟᱬᱤᱛᱟᱭ᱾ ᱱᱚᱣᱟᱭ ᱥᱟᱹᱵᱩᱛᱮᱜᱼᱟ ᱡᱮ ᱤᱥᱚᱨ ᱠᱟᱹᱭ ᱯᱟᱯ ᱤᱫᱤ ᱠᱟᱛᱮ ᱜᱚᱢᱵᱷᱤᱨ ᱥᱤᱨᱤᱭᱟᱥ ᱠᱟᱱᱟᱭ᱾ ᱱᱤᱱᱟᱹᱜ ᱜᱮ ᱥᱤᱨᱤᱭᱟᱥᱟᱭ, ᱱᱤᱡᱮᱨᱤᱡ ᱦᱚᱯᱚᱱ ᱮᱢ ᱠᱮᱫᱮᱭᱟᱭ᱾ ᱩᱱᱤᱭᱟᱜ ᱜᱩᱡᱩᱜ ᱦᱩᱭᱮᱱᱟ, ᱡᱟᱦᱟᱸᱭ ᱫᱚ ᱡᱤᱥᱩ ᱢᱟᱹᱥᱤ᱾ ᱢᱟᱱᱣᱟ ᱠᱚ ᱵᱟᱧᱪᱟᱣ ᱞᱟᱹᱜᱤᱫ ᱡᱤᱥᱩ ᱢᱟᱹᱥᱤ ᱱᱚᱣᱟ ᱫᱷᱟᱹᱨᱛᱤ ᱛᱮ ᱮᱢ ᱜᱤᱰᱤ ᱠᱮᱫᱮᱭᱟᱭ᱾ ᱱᱤᱛᱚᱜ ᱡᱟᱦᱟᱸᱭ ᱩᱱᱤᱭᱟᱜ ᱜᱩᱡᱩᱜ ᱨᱮ ᱵᱟᱠᱚ ᱵᱷᱚᱨᱥᱟᱜᱼᱟ, ᱡᱤᱥᱩ ᱢᱟᱹᱥᱤ ᱨᱮ ᱥᱩᱨ ᱵᱟᱠᱚ ᱦᱤᱡᱩᱜᱼᱟ, ᱠᱟᱹᱭ ᱤᱠᱟᱹ ᱵᱟᱠᱚ ᱠᱚᱠᱚᱭᱟ, ᱩᱱᱠᱩ ᱥᱚᱭᱚᱝ ᱡᱟᱭᱡᱩᱜᱽ ᱢᱚᱨᱚᱱ ᱨᱮᱭᱟᱜ ᱥᱟᱢᱱᱟ ᱟᱠᱚ᱾ ᱡᱟᱭᱡᱩᱜᱽ ᱞᱟᱹᱜᱤᱫ ᱩᱱᱠᱩ ᱤᱥᱚᱨᱟᱜ ᱮᱫᱨᱮ ᱚᱨᱛᱷᱟᱛ ᱱᱚᱨᱚᱠ ᱨᱮᱭᱟᱜ ᱥᱮᱸᱜᱮᱞ ᱨᱮ ᱵᱷᱟᱹᱜᱤᱫᱟᱨ ᱠᱚ ᱦᱩᱭᱩᱜᱼᱟ᱾ ᱛᱮᱦᱮᱧ ᱵᱟᱪᱷᱱᱟᱣ ᱟᱯᱮ ᱠᱚᱴᱷᱮᱱ, ᱟᱵᱚ ᱠᱚᱴᱷᱮᱱ ᱢᱮᱱᱟᱜᱼᱟ᱾ ᱦᱚᱭᱛᱳ ᱡᱟᱭᱡᱩᱜᱽ ᱡᱤᱭᱚᱱ, ᱦᱚᱭᱛᱳ ᱡᱟᱭᱡᱩᱜᱽ ᱢᱚᱨᱚᱱ ᱛᱮᱵᱚ ᱪᱟᱞᱟᱜᱼᱟ᱾ ᱡᱩᱫᱤ ᱛᱮᱦᱮᱧ ᱡᱤᱥᱩ ᱢᱟᱹᱥᱤ ᱵᱟᱵᱚ ᱟᱯᱱᱟᱨᱮ ᱠᱟᱱᱟ, ᱱᱚᱣᱟ ᱨᱮᱭᱟᱜ ᱚᱨᱛᱷᱚ ᱛᱮᱦᱮᱧ ᱟᱵᱚ ᱡᱟᱭᱡᱩᱜᱽ ᱞᱟᱹᱜᱤᱫ ᱛᱮ ᱟᱵᱚ ᱡᱟᱭᱡᱩᱜᱽ ᱢᱚᱨᱚᱱ, ᱡᱟᱭᱡᱩᱜᱽ ᱜᱩᱡᱩᱜ ᱵᱚ ᱵᱟᱪᱷᱟᱣᱮᱜᱼᱟ, ᱡᱟᱭᱡᱩᱜᱽ ᱱᱚᱨᱚᱠ ᱨᱮᱭᱟᱜ ᱥᱮᱸᱜᱮᱞ ᱵᱚ ᱵᱟᱪᱷᱟᱣᱮᱜᱼᱟ᱾ ᱵᱟᱪᱷᱱᱟᱣ ᱫᱚ ᱟᱯᱮ ᱠᱚᱴᱷᱮᱱ, ᱡᱟᱭᱡᱩᱜᱽ ᱥᱮᱨᱢᱟ ᱥᱮ ᱡᱟᱭᱡᱩᱜᱽ ᱱᱚᱨᱚᱠ ᱥᱮᱸᱜᱮᱞ᱾